ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱟᱥᱟᱢ ᱨᱟᱡᱽ ᱨᱮᱭᱟᱜ ᱢᱤᱫᱴᱮᱱ ᱜᱷᱚᱴᱚᱱ ᱵᱟᱠᱷᱨᱟ ᱛᱮ, ᱡᱟᱦᱟᱸ ᱨᱮᱫᱚ ᱟᱹᱰᱤ ᱵᱟᱹᱲᱤᱡ ᱜᱷᱚᱴᱚᱱ ᱦᱩᱭ ᱟᱠᱟᱱ ᱥᱮ ᱟᱹᱰᱤ ᱵᱟᱹᱲᱤᱡ ᱜᱷᱚᱴᱚᱱᱟ ᱦᱩᱭ ᱟᱠᱟᱱᱟ᱾ ᱟᱨ ᱱᱚᱣᱟ ᱜᱷᱚᱴᱚᱱᱟ ᱫᱚ 19 ᱡᱟᱱᱩᱣᱟᱨᱤ ᱦᱤᱞᱳᱜ ᱦᱩᱭ ᱟᱠᱟᱱᱟ, ᱡᱟᱦᱟᱸ ᱫᱚ ᱥᱟᱠᱨᱟᱛ ᱦᱩᱭᱩᱜ ᱠᱟᱱ ᱛᱟᱦᱮᱱ ᱤᱱ ᱦᱤᱞᱳᱜ ᱜᱮ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱤᱥᱛᱟᱨ ᱛᱮ ᱚᱸᱰᱮᱱᱟᱜ ᱠᱷᱚᱵᱚᱨ ᱠᱚᱵᱚᱱ ᱵᱟᱲᱟᱭᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚᱵᱮ ᱜᱟᱛᱮ ᱠᱚ, ᱪᱟᱞᱟᱣᱮᱱ ᱫᱤᱱ 19 ᱛᱟᱹᱨᱤᱠᱷ ᱦᱤᱞᱳᱜ ᱟᱥᱟᱢ ᱫᱤᱥᱚᱢ ᱨᱮ ᱥᱮ ᱟᱥᱟᱢ ᱨᱟᱡᱽ ᱨᱮ ᱟᱹᱰᱤ ᱢᱟᱨᱟᱝ ᱫᱩᱨᱜᱷᱚᱴᱚᱱᱟ ᱥᱮ ᱜᱷᱚᱴᱚᱱ ᱦᱩᱭᱱᱟ ᱟᱹᱫᱤᱵᱟᱹᱥᱤ ᱠᱚ ᱛᱟᱞᱟᱛᱮ᱾ ᱟᱹᱫᱤᱵᱟᱹᱥᱤ ᱥᱟᱱᱛᱟᱞ ᱵᱚᱭᱦᱟ ᱠᱚ ᱥᱟᱶᱛᱮ ᱟᱹᱰᱤ ᱢᱟᱨᱟᱝ ᱱᱟᱦᱟᱪᱟᱨ ᱦᱩᱭ ᱟᱠᱟᱱᱟ᱾ ᱟᱨ ᱱᱚᱣᱟ ᱱᱟᱦᱟᱪᱟᱨ ᱫᱚ ᱢᱤᱫᱴᱮᱱ ᱮᱴᱟᱜ ᱠᱚᱢᱤᱭᱩᱱᱤᱴᱤ ᱥᱮ ᱮᱴᱟᱜ ᱡᱟᱹᱛᱤ ᱨᱮᱱ ᱦᱚᱲ ᱥᱟᱶᱛᱮ ᱦᱩᱭ ᱟᱠᱟᱱᱟ᱾ ᱛᱚᱵᱮ ᱜᱟᱛᱮ ᱠᱚ, ᱫᱮᱞᱟ ᱵᱚᱱ ᱱᱚᱣᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱰᱟᱭ ᱧᱟᱢᱟ ᱡᱮ ᱢᱮᱱᱛᱮ ᱱᱚᱣᱟ ᱜᱷᱚᱴᱚᱱᱟ ᱫᱚ ᱪᱮᱫ ᱞᱮᱠᱟ ᱦᱩᱭ ᱟᱠᱟᱱᱟ ᱟᱨ ᱚᱠᱟ ᱞᱮᱠᱟ ᱥᱮ ᱱᱤᱛᱚᱜ ᱪᱮᱫ ᱞᱮᱠᱟ ᱩᱱᱠᱩᱣᱟᱜ ᱯᱚᱨᱤᱥᱛᱷᱤᱛᱤ, ᱥᱛᱷᱤᱛᱤ, ᱦᱟᱞᱚᱛ ᱪᱮᱫ ᱞᱮᱠᱟ ᱢᱮᱱᱟᱜ ᱛᱟᱠᱚᱣᱟ᱾ ᱜᱟᱛᱮ ᱠᱚ, ᱱᱚᱣᱟ ᱜᱷᱚᱴᱚᱱᱟ ᱫᱚ ᱢᱤᱫᱴᱮᱱ ᱱᱚᱝᱠᱟ ᱦᱩᱭ ᱟᱠᱟᱱᱟ ᱡᱮ ᱚᱸᱰᱮ ᱥᱮᱸᱫᱽᱨᱟ ᱫᱤᱱ ᱦᱤᱞᱳᱜ, ᱚᱱᱟ ᱦᱤᱞᱳᱜ ᱟᱹᱭᱩᱵ ᱵᱮᱨ ᱥᱮᱫ ᱚᱸᱰᱮᱱ ᱦᱚᱲ ᱠᱚ ᱚᱱᱟ ᱡᱟᱦᱟᱸ ᱥᱟᱠᱨᱟᱛ ᱥᱮᱸᱫᱽᱨᱟ ᱵᱟᱫ ᱵᱷᱮᱡᱟ ᱠᱚᱠᱚ ᱛᱩᱧ ᱛᱟᱦᱮᱱᱟ᱾ ᱟᱨ ᱵᱷᱮᱡᱟ ᱛᱩᱧ ᱠᱟᱛᱮ ᱩᱱᱠᱩ ᱫᱚ ᱥᱟᱱᱟᱢ ᱥᱟᱹᱛ ᱵᱟᱲᱟ ᱠᱟᱛᱮ ᱟᱹᱭᱩᱵ ᱵᱮᱨ ᱩᱱᱠᱩ ᱫᱚ ᱥᱮᱸᱫᱽᱨᱟ ᱟᱹᱜᱩ ᱟᱠᱟᱫ ᱛᱟᱦᱮᱱ, ᱡᱟᱦᱟᱸ ᱫᱚ ᱡᱤᱞ ᱠᱚ, ᱚᱱᱟ ᱦᱟᱹᱴᱤᱧ ᱵᱟᱲᱟ ᱠᱟᱛᱮ ᱟᱯᱟᱱ ᱟᱹᱯᱤᱱ ᱚᱲᱟᱜ ᱠᱚ ᱵᱚᱞᱚᱭᱮᱱᱟ᱾ ᱟᱨ ᱧᱩᱦᱩᱢ ᱜᱚᱫ ᱮᱱᱟ ᱥᱮ ᱧᱤᱫᱟᱹ ᱜᱚᱫ ᱮᱱᱟ 8 ᱵᱟᱡᱟ ᱚᱠᱛᱚ, ᱚᱸᱰᱮ ᱠᱤᱪᱷᱩ ᱦᱚᱲ ᱫᱚ ᱵᱟᱦᱨᱮ ᱠᱚᱨᱮ ᱜᱮᱠᱚ ᱛᱟᱦᱮᱸ ᱠᱟᱱᱟ᱾ ᱛᱚᱵᱮ ᱜᱟᱛᱮ ᱠᱚ, ᱩᱱ ᱥᱚᱢᱚᱭ ᱜᱮ ᱚᱸᱰᱮ ᱢᱤᱫᱴᱮᱱ ᱦᱮᱸᱫᱮ ᱨᱚᱝ ᱟᱱᱟᱜ ᱢᱤᱫᱴᱮᱱ ᱥᱠᱟᱨᱯᱤᱭᱳ ᱚᱱᱠᱟᱛᱮ ᱛᱟᱵᱚᱜ ᱠᱟᱱ ᱛᱟᱦᱮᱱᱟ ᱟᱨ ᱯᱩᱨᱟᱹ ᱥᱯᱤᱰ ᱨᱮ ᱚᱱᱟ ᱫᱚ ᱪᱟᱞᱟᱜ ᱠᱟᱱ ᱛᱟᱦᱮᱱᱟ᱾ ᱩᱱ ᱥᱚᱢᱚᱭ ᱜᱮ ᱩᱱᱠᱩ ᱦᱚᱲ ᱠᱚ ᱚᱱᱟ ᱮᱥᱮᱫ ᱨᱮᱭᱟᱜ ᱠᱚ ᱠᱩᱨᱩᱢᱩᱴᱩ ᱠᱮᱫᱟ ᱥᱮ ᱚᱱᱟ ᱠᱚ ᱦᱚᱦᱚ ᱵᱟᱲᱟᱣᱟᱫᱟ, ᱢᱮᱱᱠᱷᱟᱱ ᱵᱟᱝ ᱛᱤᱸᱜᱩ ᱞᱮᱱᱟ᱾ ᱛᱚ ᱠᱤᱪᱷᱩ ᱠᱚᱲᱟ ᱠᱚ ᱛᱟᱦᱮᱸ ᱞᱮᱱᱟ ᱞᱟᱦᱟ ᱥᱮᱫ ᱨᱮ, ᱩᱱᱠᱩ ᱫᱚ ᱚᱱᱟ ᱯᱩᱨᱟᱹᱯᱩᱨᱤ ᱮᱥᱮᱫ ᱞᱟᱹᱜᱤᱫ ᱛᱮ ᱟᱠᱚ ᱠᱚ ᱛᱤᱸᱜᱩᱭᱮᱱᱟ ᱨᱳᱰ ᱨᱮ, ᱢᱮᱱᱠᱷᱟᱱ ᱩᱱᱤ ᱫᱚ ᱵᱟᱭ ᱛᱤᱸᱜᱩ ᱞᱮᱫᱟ ᱟᱨ ᱩᱱᱠᱩ ᱯᱩᱱ ᱦᱚᱲᱮ ᱫᱷᱟᱠᱟ ᱫᱷᱟᱱ ᱫᱷᱟᱥᱮᱨ ᱠᱮᱫ ᱠᱚᱣᱟ᱾ ᱟᱨ ᱩᱱᱠᱩ ᱡᱚᱛᱚ ᱦᱚᱲ ᱚᱱᱟ ᱫᱷᱟᱠᱟ ᱠᱮᱫ ᱠᱚ ᱠᱷᱟᱱᱮ ᱟᱹᱰᱤ ᱟᱸᱴ ᱠᱚ ᱵᱟᱡᱟᱣᱱᱟ᱾ ᱟᱨ ᱵᱟᱡᱟᱣᱮᱱ ᱠᱷᱟᱱ ᱠᱚ ᱯᱮᱭᱟ ᱫᱚ ᱩᱱᱠᱩ ᱫᱚᱠᱚ ᱵᱩᱜᱤᱭᱮᱱᱟ, ᱢᱮᱱᱠᱷᱟᱱ ᱢᱤᱫᱴᱮᱱ ᱫᱚ ᱚᱱᱟ ᱴᱷᱚᱠᱚᱨ ᱠᱟᱛᱮ ᱜᱚᱡ ᱩᱛᱟᱹᱨ ᱮᱱᱟᱭ ᱦᱚᱥᱯᱤᱴᱟᱞ ᱨᱮ᱾ ᱛᱚᱵᱮ ᱱᱚᱣᱟ ᱱᱚᱝᱠᱟ ᱜᱷᱚᱴᱚᱱᱟᱣᱮᱱᱟ᱾ ᱟᱨ ᱚᱱᱟ ᱥᱠᱚᱨᱯᱤᱭᱳ ᱦᱚᱸ ᱮᱠᱟᱞᱛᱮ ᱮᱠᱥᱤᱰᱮᱱᱴ ᱩᱛᱟᱹᱨ ᱮᱱᱟ, ᱢᱤᱫ ᱫᱚᱢ ᱧᱩᱨᱦᱟᱹ ᱩᱛᱟᱹᱨ ᱮᱱᱟ᱾ ᱟᱨ ᱧᱩᱨᱦᱟᱹᱭᱮᱱ ᱠᱷᱟᱱ ᱯᱩᱨᱟᱹ ᱦᱳ ᱦᱟᱞᱞᱟ ᱦᱩᱭᱱᱟ, ᱟᱹᱲᱤᱥ ᱦᱩᱭᱱᱟ᱾ ᱟᱨ ᱟᱹᱲᱤᱥ ᱦᱩᱭᱮᱱ ᱠᱷᱟᱱ ᱚᱸᱰᱮ ᱫᱚᱠᱚ ᱦᱮᱡ ᱮᱱᱟ, ᱚᱱᱟ ᱟᱥᱯᱟᱥ ᱨᱮᱱ ᱡᱚᱛᱚ ᱦᱚᱲ ᱠᱚ ᱧᱤᱨ ᱡᱟᱨᱣᱟᱭᱮᱱᱟ᱾ ᱟᱨ ᱧᱤᱨ ᱡᱟᱨᱣᱟᱭᱮᱱ ᱠᱷᱟᱱ ᱚᱸᱰᱮ ᱚᱱᱟ ᱥᱠᱚᱨᱯᱤᱭᱳ ᱨᱮᱫᱚ ᱯᱮ ᱦᱚᱲ ᱠᱚ ᱫᱮᱡ ᱟᱠᱟᱱ ᱛᱟᱦᱮᱱᱟ᱾ ᱯᱮ ᱦᱚᱲ ᱨᱮ ᱵᱟᱨᱭᱟ ᱫᱚᱠᱤᱱ ᱫᱟᱹᱲ ᱠᱮᱫᱟ, ᱢᱤᱫᱴᱮᱱ ᱠᱚ ᱧᱟᱢ ᱠᱮᱫᱮ ᱠᱷᱟᱱ ᱩᱱᱤ ᱫᱚ ᱯᱩᱨᱟᱹ ᱠᱚ ᱫᱟᱞ ᱵᱟᱲᱟ ᱠᱮᱫᱮᱭᱟ᱾ ᱟᱨ ᱫᱟᱞ ᱫᱟᱞ ᱛᱮ ᱩᱱᱤ ᱫᱚ ᱦᱟᱸᱰᱮ ᱱᱟᱰᱮ ᱠᱚ ᱫᱟᱞ ᱠᱮᱫᱮᱭᱟ᱾ ᱩᱱᱟᱹᱜ ᱦᱚᱲᱟᱜ ᱫᱟᱞ ᱫᱚ ᱪᱮᱫ, ᱩᱱᱤ ᱫᱚᱭ ᱵᱚᱸᱜᱟ ᱛᱟᱞᱟᱭᱮᱱᱟ᱾ ᱵᱚᱸᱜᱟ ᱛᱟᱞᱟᱭᱮᱱ ᱠᱷᱟᱱᱮ ᱠᱟᱛᱷᱟ ᱦᱩᱭᱩᱜ ᱠᱟᱱᱟ, ᱚᱸᱰᱮᱱ ᱠᱚ ᱠᱚᱢᱤᱭᱩᱱᱤᱴᱤ, ᱡᱟᱦᱟᱸ ᱫᱚ ᱚᱸᱰᱮᱱ ᱠᱚ ᱡᱟᱹᱛᱤ, ᱢᱤᱫ ᱡᱟᱹᱛ ᱠᱚ ᱛᱟᱦᱮᱸ ᱠᱟᱱᱟ, ᱩᱱᱠᱩ ᱫᱚ ᱚᱸᱰᱮ ᱠᱚ ᱫᱚᱥᱟᱨ ᱦᱤᱞᱳᱜ ᱯᱩᱨᱟᱹ ᱠᱚ ᱨᱟᱹᱜᱤ ᱠᱟᱛᱮ ᱠᱚ ᱦᱮᱡ ᱮᱱᱟ᱾ ᱟᱨ ᱯᱩᱨᱟᱹ ᱩᱱᱠᱩ ᱫᱚ 40-50 ᱠᱷᱚᱱ ᱰᱷᱮᱨ ᱦᱚᱲ ᱚᱸᱰᱮ ᱠᱚ ᱡᱟᱨᱣᱟᱭᱮᱱᱟ᱾ ᱟᱨ ᱩᱱᱠᱩ ᱟᱹᱫᱤᱵᱟᱹᱥᱤ ᱥᱟᱱᱛᱟᱞ ᱠᱚ ᱯᱩᱨᱟᱹ ᱯᱩᱨᱤ ᱩᱱᱠᱩᱣᱟᱜ ᱚᱲᱟᱜ ᱠᱚ ᱡᱮᱨᱮᱫ ᱟᱫᱟ᱾ ᱞᱟᱜᱽᱵᱷᱟᱜᱽ 25-30 ᱴᱤ ᱚᱲᱟᱜ ᱠᱚ ᱨᱟᱯᱟᱜ ᱠᱟᱛᱮ ᱠᱚ ᱨᱚᱸᱜᱚ ᱩᱛᱟᱹᱨ ᱠᱮᱫᱟ᱾ ᱟᱨ ᱩᱱᱠᱩ ᱯᱩᱞᱤᱥ ᱯᱨᱚᱥᱟᱥᱚᱱ ᱦᱚᱸ ᱚᱱᱟᱨᱮ ᱩᱱᱠᱩ ᱪᱮᱫ ᱦᱚᱸ ᱵᱟᱝ ᱠᱚ ᱪᱮᱠᱟ ᱫᱟᱲᱮᱭᱟᱫᱟ ᱥᱮ ᱵᱟᱠᱚ ᱪᱮᱠᱟ ᱞᱮᱫᱟ᱾ ᱩᱱᱠᱩᱣᱟᱜ ᱚᱱᱟ ᱚᱲᱟᱜ ᱫᱩᱣᱟᱹᱨ, ᱪᱟᱥᱵᱟᱥ, ᱡᱟᱦᱟᱸ ᱫᱚ ᱦᱩᱲᱩ ᱠᱚᱠᱚ ᱫᱟᱞ ᱠᱟᱛᱮ ᱠᱚ ᱟᱫᱮᱨ ᱠᱟᱜ ᱛᱟᱦᱮᱱᱟ, ᱡᱟᱦᱟᱸᱭ ᱠᱚᱫᱚ ᱵᱟᱠᱚ ᱟᱫᱮᱨ ᱠᱟᱜ ᱛᱟᱦᱮᱱᱟ, ᱥᱟᱱᱟᱢ ᱚᱱᱟ ᱟᱞᱚᱭ ᱯᱟᱞᱚᱭ ᱠᱚᱨᱮ ᱥᱟᱱᱟᱢ ᱠᱚ ᱡᱮᱨᱮᱫ ᱥᱮᱸᱜᱮᱞ ᱠᱚ ᱡᱷᱩᱸᱰᱤᱭᱟᱜ ᱛᱟᱠᱚᱣᱟ ᱟᱨ ᱠᱚ ᱞᱚ ᱨᱚᱸᱜᱚ ᱠᱮᱫ ᱛᱟᱠᱚᱣᱟ᱾ ᱛᱚ ᱱᱚᱝᱠᱟ ᱞᱮᱠᱟᱛᱮ ᱱᱤᱛᱚᱜ ᱟᱹᱫᱤᱵᱟᱹᱥᱤ ᱠᱚ, ᱚᱸᱰᱮᱱ ᱠᱚ ᱥᱟᱱᱛᱟᱞ ᱵᱚᱭᱦᱟ ᱠᱚ, ᱱᱤᱛᱚᱜ ᱩᱱᱠᱩ ᱫᱚ ᱮᱠᱟᱞ 25 ᱴᱤ ᱚᱲᱟᱜ ᱨᱮᱱ ᱠᱚ ᱵᱮᱜᱷᱟᱨ ᱩᱛᱟᱹᱨ ᱠᱟᱱᱟ᱾ ᱟᱨ ᱩᱱᱠᱩ ᱱᱚᱣᱟ ᱵᱮᱜᱷᱟᱨ ᱫᱚ ᱪᱮᱫ, ᱩᱱᱠᱩ ᱡᱚᱢ ᱧᱩ ᱞᱟᱹᱜᱤᱫ ᱦᱚᱸ ᱟᱹᱰᱤ ᱠᱚᱥᱴᱚ, ᱟᱹᱰᱤ ᱛᱟᱠᱞᱤᱯ ᱨᱮ ᱢᱮᱱᱟᱜ ᱠᱚᱣᱟ᱾ ᱥᱚᱨᱠᱟᱨᱟᱜ ᱫᱮᱠᱷ ᱨᱮᱠᱷ ᱨᱮ ᱱᱤᱛᱚᱜ ᱩᱱᱠᱩ ᱢᱤᱫᱴᱷᱮᱱ ᱠᱮᱢᱯ ᱞᱟᱜᱟᱣ ᱠᱟᱛᱮ ᱠᱚ ᱫᱚᱦᱚ ᱟᱠᱟᱫ ᱠᱚᱣᱟ, ᱢᱮᱱᱠᱷᱟᱱ ᱱᱤᱛᱚᱜ ᱩᱱᱠᱩ ᱟᱹᱰᱤ ᱢᱩᱥᱠᱤᱞ ᱦᱟᱞᱚᱛ ᱨᱮ ᱢᱮᱱᱟᱜ ᱠᱚᱣᱟ᱾ ᱟᱫᱚ ᱜᱟᱛᱮ ᱠᱚ, ᱱᱚᱜᱼᱚᱭ ᱱᱚᱝᱠᱟ ᱜᱷᱚᱴᱚᱱᱟ ᱜᱷᱚᱴᱟᱜ ᱠᱟᱱᱟ᱾ ᱟᱨ ᱟᱵᱚ ᱵᱚᱱ ᱵᱟᱲᱟᱭ ᱜᱮᱭᱟ, ᱚᱸᱰᱮ ᱫᱚ ᱱᱤᱛᱚᱜ ᱵᱤᱡᱮᱯᱤ ᱥᱚᱨᱠᱟᱨᱟᱜ ᱨᱟᱡᱽ ᱪᱟᱞᱟᱜ ᱠᱟᱱᱟ, ᱭᱟᱱᱤ ᱵᱤᱡᱮᱯᱤ ᱥᱚᱨᱠᱟᱨ ᱚᱸᱰᱮᱱᱤᱡ ᱢᱩᱠᱷᱭᱚᱢᱚᱱᱛᱨᱤ ᱠᱟᱱᱟᱭ᱾ ᱟᱫᱚ ᱱᱚᱝᱠᱟ ᱞᱮᱠᱟᱛᱮ ᱵᱟᱲᱟᱭᱚᱜ ᱠᱟᱱᱟ, ᱵᱤᱡᱮᱯᱤ ᱥᱚᱨᱠᱟᱨ ᱥᱮ ᱵᱤᱡᱮᱯᱤ ᱫᱚ ᱱᱤᱛᱚᱜ ᱩᱱᱤ ᱪᱮᱫ ᱜᱮ ᱵᱟᱭ ᱫᱷᱮᱭᱟᱱᱮᱫ ᱠᱟᱱᱟ᱾ ᱟᱨ ᱩᱱᱤ ᱯᱩᱨᱟᱹᱯᱩᱨᱤ ᱩᱱᱠᱩᱣᱟᱜ ᱫᱩᱠ ᱨᱮ ᱵᱟᱭ ᱜᱚᱲᱚᱜ ᱠᱟᱱᱟ᱾ ᱟᱫᱚ ᱱᱚᱝᱠᱟ ᱞᱮᱠᱟᱛᱮ ᱜᱟᱛᱮ ᱠᱚ, ᱟᱹᱰᱤ ᱢᱩᱥᱠᱤᱞ ᱦᱟᱞᱚᱛ ᱨᱮ ᱚᱸᱰᱮᱱᱟᱜ ᱥᱛᱷᱤᱛᱤ ᱯᱚᱨᱤᱥᱛᱷᱤᱛᱤ ᱫᱚ ᱢᱮᱱᱟᱜ ᱟᱠᱟᱫᱟ᱾ ᱢᱮᱱᱠᱷᱟᱱ ᱱᱤᱛ ᱦᱟᱹᱵᱤᱡ ᱡᱟᱦᱟᱸᱭ ᱵᱤᱡᱮᱯᱤ ᱥᱚᱨᱠᱟᱨ ᱠᱟᱱᱟᱭ, ᱟᱵᱚ ᱵᱚᱱ ᱵᱟᱲᱟᱭ ᱜᱮᱭᱟ, ᱠᱮᱱᱫᱨᱚ ᱨᱮᱱ ᱵᱤᱡᱮᱯᱤ ᱥᱚᱨᱠᱟᱨ ᱠᱟᱱᱟᱭ ᱟᱨ ᱟᱥᱟᱢ ᱨᱮᱱ ᱦᱚᱸ ᱵᱤᱡᱮᱯᱤ ᱥᱚᱨᱠᱟᱨ ᱜᱮ ᱪᱟᱞᱟᱣᱮᱫ ᱠᱟᱱᱟ᱾ ᱟᱫᱚ ᱵᱟᱱᱟᱨ ᱠᱮᱱᱫᱨᱚ ᱥᱚᱨᱠᱟᱨ ᱟᱨ ᱨᱟᱡᱽ ᱥᱚᱨᱠᱟᱨ ᱱᱩᱠᱤᱱ ᱵᱟᱱᱟᱨ ᱢᱤᱞᱤ ᱵᱷᱟᱜᱟᱛ ᱠᱟᱛᱮ ᱱᱤᱛ ᱦᱚᱸ ᱚᱸᱰᱮ ᱡᱟᱦᱟᱸᱭ ᱠᱚ ᱱᱚᱣᱟ ᱵᱟᱹᱲᱤᱡ ᱠᱚ ᱠᱟᱹᱢᱤ ᱠᱟᱫᱟ, ᱩᱱᱠᱩ ᱩᱯᱚᱨ ᱛᱮ ᱪᱮᱫ FIR ᱦᱚᱸ ᱵᱟᱝ ᱦᱩᱭ ᱠᱟᱱᱟ ᱟᱨ ᱩᱱᱠᱩ ᱩᱯᱚᱨ ᱛᱮ ᱡᱟᱦᱟᱱ ᱪᱮᱫ ᱜᱮ ᱵᱟᱝ ᱦᱩᱭᱩᱜ ᱠᱟᱱᱟ᱾ ᱟᱨ ᱱᱚᱝᱠᱟ ᱞᱮᱠᱟᱛᱮ ᱟᱹᱰᱤ ᱢᱩᱥᱠᱤᱞ ᱦᱟᱞᱚᱛ ᱨᱮ ᱚᱸᱰᱮᱱ ᱠᱚ ᱟᱹᱫᱤᱵᱟᱹᱥᱤ ᱥᱟᱱᱛᱟᱞ ᱵᱚᱭᱦᱟ ᱢᱤᱥᱨᱟ ᱠᱚ ᱢᱮᱱᱟᱜ ᱠᱚᱣᱟ᱾ ᱮᱠᱫᱚᱢ ᱟᱠᱚᱣᱟᱜ ᱟᱨ ᱚᱲᱟᱜ ᱫᱩᱣᱟᱹᱨ ᱠᱷᱚᱱ ᱠᱚ ᱡᱮᱨᱮᱫ ᱠᱟᱛᱮ ᱠᱚ ᱨᱟᱯᱟᱜ ᱠᱟᱛᱮ ᱠᱚ ᱨᱚᱸᱜᱚ ᱩᱛᱟᱹᱨ ᱟᱠᱟᱫ ᱛᱟᱠᱚᱣᱟ᱾ ᱟᱫᱚ ᱱᱚᱝᱠᱟ ᱤᱭᱟᱹᱛᱮ ᱩᱱᱠᱩ ᱫᱚ ᱟᱹᱰᱤ ᱢᱩᱥᱠᱤᱞ ᱦᱟᱞᱚᱛ ᱨᱮ ᱢᱮᱱᱟᱜ ᱠᱚᱣᱟ᱾ ᱛᱚᱵᱮ ᱜᱟᱛᱮ ᱠᱚ, ᱟᱵᱚ ᱱᱚᱣᱟ ᱡᱟᱦᱟᱸ ᱜᱷᱚᱴᱚᱱ ᱵᱚᱱ ᱵᱟᱰᱟᱭᱮᱫ ᱠᱟᱱ, ᱱᱚᱣᱟ ᱫᱚ ᱟᱹᱰᱤ ᱢᱩᱥᱠᱤᱞ ᱥᱮ ᱟᱹᱰᱤ ᱫᱩᱠ ᱫᱚᱨᱚᱫ, ᱟᱹᱰᱤ ᱫᱩᱠ ᱨᱮᱭᱟᱜ ᱜᱷᱚᱴᱱᱟ ᱠᱟᱱᱟ ᱟᱨ ᱜᱷᱚᱴᱱᱟ ᱠᱟᱛᱷᱟ ᱠᱟᱱᱟ᱾ ᱟᱫᱚ ᱱᱚᱝᱠᱟ ᱫᱚ ᱵᱟᱝ ᱦᱩᱭᱩᱜ ᱪᱟᱹᱦᱤ᱾ ᱟᱨ ᱡᱟᱦᱟᱸ ᱛᱟᱠ ᱟᱵᱚ ᱥᱟᱡᱮᱥᱚᱱ ᱵᱚᱱ ᱮᱢᱟ ᱥᱮ ᱟᱵᱚ ᱵᱚᱱ ᱢᱮᱱᱟ ᱡᱮ ᱱᱚᱣᱟ ᱵᱷᱟᱨᱚᱛ ᱫᱤᱥᱚᱢ ᱨᱮ ᱡᱟᱦᱟᱸ ᱡᱟᱦᱟᱸ ᱜᱮ BJPᱭᱟᱜ ᱨᱟᱡᱽ ᱪᱟᱞᱟᱜ ᱠᱟᱱ ᱥᱮ ᱩᱱᱤᱭᱟᱜ ᱡᱟᱦᱟᱸ ᱨᱟᱡᱽ ᱨᱮᱜᱮ ᱩᱱᱤᱭᱟᱜ ᱥᱚᱨᱠᱟᱨ ᱪᱟᱞᱟᱜ ᱠᱟᱱ, ᱛᱚ ᱱᱚᱝᱠᱟ ᱜᱮ ᱜᱷᱚᱴᱚᱱᱟ ᱜᱷᱟᱴᱟᱜ ᱠᱟᱱᱟ᱾ ᱟᱨ ᱟᱹᱫᱤᱵᱟᱹᱥᱤ ᱜᱮ ᱵᱤᱥᱮᱥ ᱠᱟᱛᱮ ᱠᱚ ᱴᱟᱨᱜᱮᱴᱮᱫ ᱠᱚᱣᱟ, ᱪᱟᱦᱮ ᱫᱚ ᱤᱥᱟᱹᱭ ᱫᱷᱚᱨᱚᱢ ᱠᱚ ᱢᱟᱱᱟᱣᱮᱫ, ᱪᱟᱦᱮ ᱫᱚ ᱵᱤᱫᱤᱱ ᱫᱷᱚᱨᱚᱢ ᱠᱚ ᱢᱟᱱᱟᱣᱮᱫ, ᱩᱱᱠᱩ ᱫᱚ ᱯᱩᱨᱟᱹᱯᱩᱨᱤ ᱠᱚ ᱴᱟᱨᱜᱮᱴᱮᱫ ᱠᱚᱣᱟ ᱟᱹᱫᱤᱵᱟᱹᱥᱤ ᱥᱟᱱᱛᱟᱞ ᱠᱚᱜᱮ᱾ ᱰᱷᱮᱨ ᱠᱟᱭ ᱛᱮᱵᱚᱱ ᱧᱮᱞ ᱠᱚᱣᱟ ᱤᱥᱟᱹᱭ ᱦᱚᱲ ᱟᱹᱫᱤᱵᱟᱹᱥᱤ ᱜᱮ ᱩᱱᱠᱩ ᱦᱚᱸᱠᱚ ᱛᱟᱦᱮᱱ ᱠᱟᱱᱟ, ᱩᱱᱠᱩ ᱦᱚᱸ ᱟᱹᱫᱤᱵᱟᱹᱥᱤ ᱥᱟᱱᱛᱟᱞ ᱠᱚ ᱩᱯᱚᱨ ᱛᱮᱜᱮ ᱱᱟᱦᱟᱪᱟᱨ ᱦᱩᱭᱩᱜ ᱠᱟᱱᱟ᱾ ᱟᱫᱚ ᱛᱮᱦᱮᱧ ᱡᱷᱟᱲᱠᱷᱚᱸᱰ, ᱛᱮᱦᱮᱧ ᱟᱥᱟᱢ ᱥᱚᱨᱠᱟᱨ ᱡᱟᱹᱯᱤᱫ ᱛᱷᱤᱨ ᱜᱮ ᱢᱮᱱᱟᱭᱟ, ᱱᱤᱛ ᱦᱟᱹᱵᱤᱡ ᱛᱮ ᱩᱱᱤ ᱪᱮᱫ ᱜᱮ ᱵᱟᱭ ᱪᱮᱠᱟᱭᱮᱫ ᱠᱟᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱟᱥᱟᱢ ᱟᱹᱫᱤᱵᱟᱹᱥᱤ ᱠᱚᱣᱟᱜ ᱵᱩᱨᱟ ᱦᱟᱞᱚᱛ ᱨᱮᱭᱟᱜ ᱠᱷᱚᱵᱚᱨ ᱵᱚᱱ ᱵᱟᱲᱟᱭ ᱠᱮᱫᱟ᱾ ᱱᱚᱣᱟ ᱠᱷᱚᱵᱚᱨ ᱟᱯᱮ ᱪᱮᱫ ᱞᱮᱠᱟ ᱯᱮ ᱵᱩᱡᱷᱟᱹᱣ ᱮᱫᱟ, ᱟᱯᱮ ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱟᱫᱚ ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾